ᱡᱚᱦᱟᱨ ᱜᱮ ᱥᱟᱱᱟᱢ ᱠᱚ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱪᱮᱫ ᱞᱮᱠᱟ ᱢᱮᱱᱟᱜ ᱯᱮᱭᱟ? ᱥᱮ ᱤᱧ ᱱᱟᱯᱟᱭ ᱨᱮᱯᱮ ᱛᱟᱦᱮᱸ ᱠᱚᱜᱼᱟ ᱟᱨ ᱟᱞᱮ ᱦᱚᱸ ᱱᱟᱯᱟᱭ ᱨᱮᱜᱮ ᱢᱮᱱᱟᱜ ᱞᱮᱭᱟ᱾ ᱟᱨ ᱛᱮᱦᱮᱧ ᱫᱚ ᱱᱟᱦᱟᱜ ᱱᱚᱜᱼᱚᱭ ᱜᱚᱢᱦᱟ ᱮᱦᱚᱵ ᱫᱤᱱ ᱠᱟᱱᱟ ᱪᱚ? ᱜᱚᱢᱦᱟ ᱮᱦᱚᱵ ᱫᱤᱱ᱾ ᱛᱚ ᱛᱮᱦᱮᱧ ᱫᱚ ᱱᱟᱦᱟᱜ ᱟᱞᱮ ᱫᱚ ᱵᱟᱞᱮ ᱜᱚᱢᱦᱟᱜ ᱠᱟᱱᱟ, ᱜᱟᱯᱟ ᱞᱮ ᱜᱚᱢᱦᱟᱜᱼᱟ, ᱢᱮᱱᱫᱚ ᱥᱩᱠᱩᱞᱵᱟᱨ 28 ᱛᱟᱹᱨᱤᱠᱷ ᱟᱞᱮ ᱫᱚᱞᱮ ᱜᱚᱢᱦᱟᱜᱼᱟ᱾ ᱟᱫᱚ ᱛᱮᱦᱮᱧ ᱫᱚ ᱱᱟᱦᱟᱜ ᱚᱲᱟᱜ ᱥᱮᱫ ᱞᱮ ᱪᱟᱞᱟᱜ ᱞᱟᱹᱜᱤᱫ ᱞᱮ ᱢᱚᱱᱮᱭᱮᱜᱼᱟ, ᱚᱱᱟᱛᱮ ᱥᱮᱛᱟᱜ ᱨᱮ ᱩᱢ ᱯᱷᱟᱨᱪᱟ ᱦᱩᱭᱱᱟ, ᱤᱥᱤᱱ ᱵᱟᱥᱟᱝ ᱠᱚ ᱪᱟᱹᱞᱩ ᱟᱠᱟᱱᱟ ᱛᱟᱵᱚᱱ, ᱡᱚᱢ ᱟᱛᱮᱱ ᱜᱮ ᱱᱟᱦᱟᱜ ᱞᱮ ᱪᱟᱞᱟᱜᱼᱟ᱾ ᱪᱮᱫᱟᱜ ᱪᱮ ᱱᱤᱛᱚᱜ ᱥᱟᱰᱮᱭᱮᱱᱟ 9ᱴᱟ, ᱵᱟᱹᱵᱩᱭ ᱪᱟᱞᱟᱣ ᱞᱮᱱᱟ ᱥᱠᱩᱞ, ᱛᱮᱦᱮᱧ ᱛᱟᱠᱚ 7ᱴᱟ ᱠᱷᱚᱱ 8ᱴᱟ ᱥᱠᱩᱞ ᱛᱟᱦᱮᱸ ᱠᱟᱱᱟ᱾ ᱟᱨ ᱟᱹᱠᱤᱱ ᱫᱚ ᱵᱟᱹᱠᱤᱱ ᱩᱢ ᱟᱠᱟᱱᱟ, ᱤᱧ ᱜᱤᱧ ᱩᱢ ᱜᱚᱫ ᱟᱠᱟᱱᱟ᱾ ᱟᱨ ᱱᱟᱥᱛᱟ ᱠᱤᱱ ᱟᱹᱜᱩ ᱟᱠᱟᱫᱤᱧᱟ, ᱚᱱᱟᱧ ᱡᱚᱡᱚᱢ ᱠᱟᱱᱟ᱾ ᱟᱨ ᱱᱚᱣᱟ ᱟᱞᱮ ᱪᱷᱚᱠᱚ ᱨᱮᱜᱮ ᱛᱟᱵᱚ ᱫᱚᱦᱤ ᱵᱚᱨᱟ ᱠᱚ ᱚᱰᱚᱠᱟ, ᱚᱸᱰᱮ ᱠᱷᱚᱱ ᱠᱤᱱ ᱟᱹᱜᱩ ᱟᱠᱟᱫᱼᱟ᱾ ᱟᱹᱠᱤᱱ ᱞᱟᱹᱜᱤᱫ ᱫᱚ ᱱᱚᱜᱼᱚᱭ ᱨᱚ ᱠᱚᱠᱚ ᱫᱩᱲᱩᱵ ᱵᱷᱟᱜᱟᱣ ᱞᱮᱱᱠᱷᱟᱱ ᱱᱟᱜ ᱠᱤᱱ ᱡᱚᱢᱟ, ᱯᱷᱳᱱ ᱠᱤᱱ ᱜᱷᱟᱱᱴᱟᱭᱮᱫᱼᱟ᱾ ᱟᱨ ᱱᱚᱰᱮ ᱫᱚᱧ ᱥᱟᱢᱱᱟ ᱴᱷᱤᱠ ᱟᱠᱟᱫᱼᱟ, ᱫᱟᱠᱟ ᱢᱮᱱᱟᱜᱼᱟ ᱱᱚᱰᱮ ᱫᱚ, ᱟᱫᱚᱧ ᱟᱹᱬᱤᱡᱟ ᱱᱟᱦᱟᱜ ᱡᱚᱢ ᱦᱩᱭ ᱟᱛᱮᱱ᱾ ᱟᱨ ᱜᱚᱢᱦᱟ ᱯᱟᱨᱟᱵᱽ ᱥᱯᱮᱥᱟᱞ ᱱᱟᱦᱟᱜ ᱥᱟᱯᱷᱟ ᱵᱟᱲᱟ ᱦᱩᱭ ᱟᱠᱟᱱᱟ, ᱚᱱᱟ ᱠᱚ ᱟᱹᱣᱨᱤ ᱨᱚᱦᱚᱲᱚᱜ ᱵᱷᱳᱨ ᱢᱟ ᱱᱟᱦᱟᱜ ᱵᱟᱞᱮ ᱪᱟᱞᱟᱣ ᱫᱟᱲᱮᱭᱟᱜᱼᱟ ᱚᱲᱟᱜ᱾ ᱟᱨ ᱥᱤᱛᱩᱝ ᱦᱚᱸ ᱴᱷᱤᱠᱟᱹᱱ ᱵᱟᱭ ᱥᱤᱛᱩᱝ ᱮᱜᱼᱟ ᱥᱮ᱾ ᱥᱮᱛᱟᱜ ᱨᱮ ᱥᱟᱯᱷᱟ ᱫᱚᱞᱤᱧ ᱥᱟᱯᱷᱟ ᱟᱠᱟᱫᱼᱟ, ᱮᱱᱛᱮ ᱨᱮᱦᱚᱸ᱾ ᱛᱚ ᱵᱮᱰᱥᱤᱴ ᱠᱚ ᱥᱟᱯᱷᱟ ᱦᱩᱭ ᱟᱠᱟᱱᱟ, ᱧᱮᱞ ᱫᱟᱲᱮᱭᱟᱜ ᱠᱟᱱᱟ ᱯᱮ᱾ ᱟᱨ ᱵᱟᱹᱵᱩ ᱫᱚ ᱫᱟᱹᱲ ᱠᱮᱜᱼᱟ ᱩᱢᱩᱜ ᱩᱱᱤ᱾ ᱱᱚᱣᱟ ᱫᱚ ᱰᱟᱭᱨᱮᱠᱴ ᱥᱮᱵᱚᱜ ᱠᱟᱱᱟ? ᱦᱮᱸ? ᱦᱳᱭ, ᱵᱟᱝ, ᱚᱸᱰᱮ ᱤᱭᱟᱹ ᱥᱮᱵᱷ ᱦᱩᱭᱩᱜᱼᱟ᱾ ᱪᱮᱫ ᱪᱮᱛᱟᱱ, ᱪᱮᱛᱟᱱ? ᱛᱷᱨᱤ ᱰᱚᱴ ᱨᱮ? ᱵᱟᱝ, ᱟᱨ ᱢᱤᱫᱴᱟᱜ ᱨᱮ᱾ ᱜᱟᱱ ᱠᱮᱜᱼᱟᱢ? ᱮᱰᱤᱴ ᱨᱮ? ᱚᱸᱰᱮ ᱤᱭᱟᱹ ᱴᱷᱤᱠ ᱢᱮ, ᱱᱚᱝᱠᱟ ᱴᱷᱤᱠ ᱢᱮ᱾ ᱱᱩᱭ, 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 ᱦᱮᱸ, ᱦᱳᱭ, ᱩᱱᱤ᱾ ᱜᱟᱱ᱾ ᱦᱮᱸ? ᱜᱟᱱ᱾ ᱮᱰᱤᱴᱤᱝ ᱮ ᱪᱮᱫᱚᱜ ᱠᱟᱱᱟ ᱛᱟᱵᱚ, ᱛᱷᱟᱢᱵᱱᱮᱞ ᱵᱮᱱᱟᱣ᱾ ᱵᱮᱪᱨᱟ᱾ ᱫᱚ ᱛᱟᱵᱚ ᱡᱚᱢ ᱴᱟᱭᱤᱢ, ᱱᱚᱜᱼᱚᱭ ᱫᱟᱠᱟ ᱟᱨ ᱵᱮᱸᱜᱟᱲ ᱯᱷᱨᱟᱭ ᱟᱨ ᱪᱮᱫ ᱢᱟᱹᱨᱤᱪ ᱟᱨ ᱯᱮᱸᱭᱟᱡᱽ ᱥᱤᱯᱤ ᱟᱨ ᱱᱚᱜᱼᱚᱭ ᱫᱟᱹᱞ᱾ ᱟᱨ ᱵᱟᱹᱵᱩᱣᱟᱜ ᱫᱚ ᱚᱱᱮ, ᱵᱟᱹᱵᱩ ᱫᱚ ᱥᱠᱩᱞᱮ ᱪᱟᱞᱟᱣ ᱞᱮᱱᱟ, ᱥᱠᱩᱞ ᱨᱮ ᱦᱟᱱᱮ ᱛᱚᱞ ᱟᱠᱟᱫ ᱫᱮᱭᱟ ᱠᱚ ᱪᱮᱫ ᱠᱚᱪᱚᱝ᱾ ᱟᱨ ᱥᱠᱩᱞ ᱨᱮ ᱥᱯᱟᱭᱰᱟᱨᱢᱮᱱ᱾ ᱦᱮᱸ᱾ ᱪᱚᱞᱚ, ᱡᱚᱢ ᱞᱮᱜᱮ ᱵᱚ᱾ ᱟᱨ ᱟᱹᱰᱤ ᱯᱚᱦᱚᱭ ᱫᱟᱜ ᱜᱚᱫ ᱠᱟᱫᱟ ᱛᱟᱵᱚᱱ, ᱞᱟᱜᱮ ᱞᱮ ᱚᱰᱚᱠᱚᱜᱼᱟ ᱢᱮᱱᱛᱮ᱾ ᱚᱱᱟ ᱡᱟᱹᱯᱩᱫ ᱠᱷᱟᱹᱛᱤᱨ ᱞᱮ ᱜᱷᱟᱹᱲᱤ ᱠᱟᱱᱟ᱾ ᱟᱨ ᱯᱩᱨᱟᱹ ᱱᱟᱜ ᱪᱮᱫ ᱮᱢ ᱞᱟᱜᱟᱣᱟᱜ ᱠᱟᱱᱟ? ᱯᱟᱪᱟᱨ ᱫᱟᱜ ᱟᱞᱚ ᱵᱚᱞᱚᱱᱟ, ᱥᱮ ᱪᱩᱴᱤᱭᱟᱹ ᱠᱚ ᱟᱞᱚ ᱠᱚ ᱵᱚᱞᱚᱱᱟ ᱚᱲᱟᱜ᱾ ᱮᱴᱟᱜ ᱦᱚᱨᱚᱜ ᱠᱮᱜᱼᱟ ᱪᱮ? ᱚᱱᱟ ᱛᱮᱫᱚ ᱱᱟᱜ ᱜᱚᱴᱟ ᱫᱚ᱾ ᱚᱱᱟ ᱛᱚ ᱪᱟᱴᱚᱞ ᱪᱟᱴᱚᱞᱚᱜᱼᱟ ᱥᱚᱠᱛᱚ᱾ ᱥᱟᱢᱟᱝ ᱛᱚᱨᱟ ᱠᱟᱜ ᱪᱮᱫ? क्या बोलता है पब्लिक? अब क्या बोलेगा? ᱪᱚᱞᱚ, ᱯᱩᱨᱟᱹ ᱡᱷᱟᱵᱚᱨ ᱡᱷᱟᱵᱚᱨ ᱚᱵᱚᱥᱛᱟ ᱜᱚᱫ ᱠᱟᱱᱟᱭ᱾ ᱟᱨ ᱵᱟᱹᱵᱩ ᱛᱟᱵᱚᱱ ᱜᱟᱹᱰᱤ ᱨᱮ ᱫᱮᱡ ᱴᱷᱤᱠ ᱟᱠᱟᱱᱟ᱾ ᱪᱚᱞᱚ ᱵᱚᱱ, ᱯᱟᱨᱟᱵᱽ ᱨᱮᱢᱟ ᱠᱚ ᱪᱟᱞᱟᱜ ᱜᱮᱭᱟ᱾ ᱡᱟᱭᱜᱟᱭ ᱦᱟᱛᱟᱣ ᱴᱷᱤᱠ ᱠᱟᱜᱼᱟ ᱵᱟᱹᱵᱩ ᱫᱚ ᱢᱟᱲᱟᱝ ᱨᱮ᱾ ᱦᱮᱸ ᱪᱮ ᱵᱟᱝ? ᱟᱢ ᱫᱚ ᱢᱟᱲᱟᱝ ᱨᱮ᱾ ᱱᱤᱛᱚᱜ ᱛᱟᱵᱚ ᱞᱮ ᱥᱮᱴᱮᱨ ᱟᱠᱟᱱᱟ ᱵᱚᱰᱟᱢ ᱛᱟᱹᱲᱤᱭᱟᱹ᱾ ᱟᱨ ᱪᱮᱫ ᱞᱮᱠᱟᱭ ᱫᱟᱜᱮᱜᱼᱟ, ᱯᱩᱨᱟᱹ ᱡᱷᱚᱢ ᱡᱷᱚᱢ᱾ ᱟᱹᱭᱩᱵ ᱜᱚᱫ ᱱᱟᱞᱮ, ᱵᱟᱡᱟᱨ ᱥᱮᱫ ᱞᱮ ᱯᱟᱨᱚᱢ ᱧᱚᱜ ᱞᱮᱱᱟ᱾ ᱯᱩᱨᱟᱹ ᱱᱮᱠᱥᱴ ᱞᱮᱵᱮᱞ ᱮ ᱫᱟᱜᱮᱜᱼᱟ᱾ ᱟᱨ ᱯᱩᱨᱟᱹ ᱵᱤᱡᱽᱞᱤ ᱵᱟᱲᱟᱭᱮᱜᱼᱟᱭ᱾ ᱯᱷᱞᱟᱭᱤᱴ ᱢᱳᱰ ᱟᱛᱮᱫ ᱱᱟᱦᱟᱜ ᱵᱷᱤᱰᱤᱭᱳ ᱫᱚ ᱵᱮᱱᱟᱣ ᱦᱩᱭᱩᱜ ᱠᱟᱱᱟ᱾ ᱪᱚᱞᱚ ᱛᱚᱵᱮ ᱚᱲᱟᱜ ᱜᱮᱵᱚ ᱥᱮᱴᱮᱨ ᱞᱮᱱ ᱜᱮ᱾ ᱟᱨ ᱛᱤᱱᱟᱹᱜ ᱠᱤᱞᱳᱢᱤᱴᱟᱨ? 20 ᱜᱟᱱ᱾ ᱟᱞᱮ ᱚᱲᱟᱜ ᱱᱟᱦᱟᱜ ᱵᱚ ᱥᱮᱴᱮᱨᱮᱱᱟ᱾ ᱟᱨ ᱱᱚᱣᱟ ᱜᱚᱫᱟᱢ ᱚᱲᱟᱜ ᱨᱮᱜᱮ ᱱᱟᱦᱟᱜ ᱵᱚ ᱰᱮᱨᱟ ᱟᱠᱟᱱᱟ᱾ ᱡᱟᱹᱯᱩᱫᱮᱜᱼᱟᱭ ᱛᱟᱵᱚ ᱱᱚᱛᱮ ᱥᱚᱠᱛᱚ᱾ ᱫᱟᱜ ᱮ ᱧᱩᱨᱮᱜᱼᱟ᱾ ᱟᱨ ᱦᱮᱡ ᱠᱟᱛᱮ ᱱᱚᱜᱼᱚᱭ ᱡᱤᱨᱟᱹᱣ ᱵᱟᱲᱟ ᱦᱩᱭ ᱟᱠᱟᱱᱟ ᱢᱤᱫ ᱰᱚᱸᱰᱮᱠ᱾ ᱜᱟᱹᱰᱤ ᱛᱮ ᱦᱤᱡᱩᱜ ᱨᱮᱦᱚᱸ ᱞᱟᱸᱜᱟ ᱠᱟᱱ ᱜᱮᱭᱟ᱾ ᱟᱨ ᱱᱚᱣᱟ ᱨᱩᱢ ᱫᱚ ᱮᱠᱮᱱ ᱪᱮᱫ ᱠᱚᱪᱚ ᱢᱮᱱᱟᱜᱼᱟ, ᱜᱚᱫᱟᱢ ᱜᱨᱚᱦᱚ ᱠᱟᱱᱟ᱾ ᱵᱚᱱᱫ ᱢᱮᱛᱟᱢ ᱢᱤᱫ ᱨᱟᱦᱟ ᱯᱷᱳᱱ ᱜᱮ᱾ ᱥᱟᱭᱠᱮᱞ ᱱᱚᱸᱰᱮ ᱢᱮᱱᱟᱜᱼᱟ, ᱪᱮᱫ ᱠᱚᱪᱚ ᱦᱟᱸᱰᱮ ᱚᱸᱰᱮ ᱢᱮᱱᱟᱜᱼᱟ, ᱞᱟᱭᱤᱴ ᱴᱮᱱᱴ ᱵᱟᱞᱟ ᱦᱚᱸ ᱜᱚᱴᱟ ᱟᱡᱟᱜ ᱜᱮ᱾ ᱩᱱᱠᱩᱣᱟᱜ ᱚᱲᱟᱜ ᱫᱚ ᱚᱱᱠᱟ ᱜᱮ ᱛᱟᱦᱮᱱᱟ, ᱥᱚᱢᱟᱱ ᱜᱮ ᱜᱚᱴᱟ ᱛᱟᱠᱚ᱾ ᱚᱸᱰᱮ ᱦᱚᱸ ᱛᱟᱭ᱾ ᱚᱸᱰᱮ ᱦᱚᱸ ᱛᱟᱦᱮᱸ ᱵᱟᱦᱟ ᱠᱚ ᱪᱮ ᱪᱮᱫ ᱛᱟᱨ ᱯᱷᱟᱨ᱾ ᱞᱟᱭᱤᱴ ᱯᱷᱟᱭᱤᱴ᱾ ᱱᱚᱰᱮ ᱞᱟᱭᱤᱴ᱾ ᱱᱚᱰᱮ ᱦᱟᱱᱮ ᱞᱟᱭᱤᱴ᱾ ᱢᱚᱜᱽ ᱡᱚᱜᱽ ᱛᱟᱨ᱾ ᱜᱚᱴᱟ ᱚᱲᱟᱜ, ᱜᱚᱴᱟ ᱵᱟᱨᱟᱱᱰᱟ᱾ ᱛᱮᱱᱟᱜ ᱨᱩᱢ ᱨᱮ ᱵᱮᱰ ᱠᱚᱫᱚ ᱢᱮᱱᱟᱜᱼᱟ᱾ ᱟᱨ ᱚᱸᱰᱮ ᱢᱟ ᱤᱭᱟᱹ ᱜᱮᱞᱮ ᱵᱩᱡᱷᱟᱹᱣᱮᱫᱼᱟ᱾ ᱚᱱᱟ ᱜᱚᱫᱤ ᱞᱮ ᱠᱤᱨᱤᱧ ᱠᱮᱜᱼᱟ ᱥᱮ, ᱚᱱᱟ ᱦᱟᱰᱜᱟ ᱦᱩᱰᱜᱩ ᱜᱮ ᱵᱩᱡᱷᱟᱹᱜ ᱠᱟᱱᱟ᱾ ᱛᱚ ᱱᱤᱛᱚᱜ ᱫᱚ ᱵᱟᱹᱵᱩ ᱢᱤᱴᱷᱟᱭ ᱠᱤᱨᱤᱧ ᱠᱮᱜᱼᱟ ᱟᱹᱰᱤ ᱜᱟᱱ, ᱮᱠᱞᱟ ᱜᱮ ᱛᱟᱹᱜᱩᱢᱮᱜᱼᱟᱭ᱾ ᱱᱚᱜᱼᱚᱭ ᱛᱚᱨᱟ ᱪᱮᱫ ᱠᱩᱥᱤᱛᱮᱢ ᱠᱤᱨᱤᱧ ᱠᱮᱜᱼᱟ? ᱡᱚᱢ ᱥᱟᱱᱟᱢ ᱠᱟᱱᱟ ᱚᱱᱛᱮ᱾ ᱤᱧ ᱢᱟ ᱱᱚᱣᱟ ᱢᱤᱴᱷᱟ ᱢᱟ ᱵᱟᱭ ᱡᱚᱢ ᱥᱟᱱᱟᱧ ᱠᱟᱱ ᱛᱟᱦᱮᱸᱫ᱾ ᱟᱫᱚ ᱚᱱᱟ ᱫᱚ ᱵᱟᱭ ᱧᱟᱢ ᱞᱮᱱ ᱫᱚ᱾ ᱢᱤᱴᱷᱟ ᱢᱟᱱᱮ ᱢᱤᱴᱷᱟ᱾ ᱢᱤᱴᱷᱟ ᱡᱚᱢ ᱥᱟᱱᱟᱧ ᱠᱟᱱ ᱫᱚ ᱵᱟᱹᱵᱩ ᱪᱮ ᱵᱤᱴᱤ? ᱱᱚᱰᱮ ᱯᱷᱟᱨᱥᱴ ᱴᱟᱭᱤᱢ᱾ ᱦᱮᱸ? ᱢᱤᱴᱷᱟ ᱡᱚᱢ ᱥᱟᱱᱟᱧ ᱠᱟᱱ ᱫᱚ ᱵᱟᱹᱵᱩ ᱪᱮ ᱵᱤᱴᱤ? ᱟᱨ ᱡᱚᱡᱚ ᱠᱷᱟᱱ ᱫᱚ ᱪᱤᱞᱤ? ᱡᱚᱡᱚ ᱠᱷᱟᱱ ᱢᱟ ᱢᱮᱱᱟ ᱠᱚ ᱠᱩᱲᱤ ᱜᱤᱫᱽᱨᱟᱹ ᱜᱮ ᱰᱷᱮᱨ ᱢᱟ ᱡᱚᱡᱚ ᱡᱚᱢ ᱥᱟᱱᱟ ᱠᱚᱣᱟ᱾ ᱪᱮ ᱠᱚᱲᱟ ᱜᱤᱫᱽᱨᱟᱹ? ᱵᱟᱹᱵᱩ ᱜᱮ ᱛᱚ᱾ ᱵᱟᱹᱵᱩ ᱜᱮ᱾ ᱟᱢ ᱠᱩᱥᱤ? ᱤᱧ ᱠᱩᱥᱤ, ᱟᱢ ᱠᱩᱥᱤ, ᱡᱚᱛᱚ ᱠᱩᱥᱤ᱾ ᱫᱮ ᱛᱚᱵᱮ ᱤᱧ ᱠᱩᱥᱤ᱾ ᱚᱱᱟ ᱫᱚ ᱪᱮᱫ ᱤᱭᱟᱹ ᱠᱚᱠᱚ ᱢᱮᱛᱟᱜᱟᱜᱼᱟ? ᱯᱷᱟᱥᱴ ᱴᱟᱭᱤᱢ ᱤᱧ ᱡᱚᱢᱮᱫᱼᱟ ᱱᱚᱣᱟ ᱞᱟᱹᱰᱩ ᱫᱚ᱾ ᱵᱮᱥ ᱵᱩᱡᱷᱟᱹᱜ ᱠᱟᱱᱟ᱾ ᱦᱳᱭ, ᱚᱱᱠᱟ ᱫᱷᱟᱨᱟ᱾ ᱟᱨ ᱥᱤᱠᱩᱨᱤᱴᱤ ᱦᱚᱨᱦᱚ ᱠᱮᱫ ᱞᱮᱭᱟ ᱫᱩᱣᱟᱹᱨ ᱨᱮ᱾ ᱪᱮ ᱢᱚᱴᱮ ᱟᱢᱮ ᱦᱚᱨᱦᱚ ᱟᱠᱟᱫ ᱢᱮᱭᱟ? ᱟᱢᱮ ᱦᱚᱨᱦᱚ ᱟᱠᱟᱫ ᱢᱮᱭᱟ? ᱵᱟᱝ᱾ ᱳ, ᱩᱱᱟᱹᱜ ᱢᱟᱨᱟᱝ ᱢᱟᱨᱟᱝ ᱟᱞᱚᱢ ᱠᱚᱭᱚᱜᱟ, ᱵᱚᱛᱚᱨᱚᱜ ᱟᱹᱧ᱾ ᱟᱨ ᱱᱚᱜᱼᱚᱭ ᱱᱟᱭᱤᱴ ᱵᱚᱥ ᱞᱟᱹᱜᱤᱫ ᱵᱟᱦᱟ ᱜᱟᱞᱟᱝ ᱟᱠᱟᱱᱟ᱾ ᱱᱤᱛᱚᱜ ᱪᱟᱞᱟᱜᱼᱟ ᱱᱟᱦᱟᱜ 8ᱴᱟ ᱨᱮ ᱚᱵᱤᱱᱟᱥ, ᱥᱚᱨᱜᱚᱲᱟ ᱴᱩ ᱵᱷᱩᱵᱽᱱᱮᱥᱚᱨ᱾ ᱦᱮᱸ᱾ ᱫᱟᱜᱮᱜᱼᱟ ᱪᱮᱫ ᱞᱮᱠᱟ? ᱱᱚᱣᱟ ᱨᱩᱢ ᱨᱮᱭᱟᱜ ᱚᱵᱚᱥᱛᱟ, ᱱᱚᱰᱮ ᱫᱚ ᱚᱠᱚᱭ ᱜᱤᱛᱤᱡ ᱠᱟᱱᱟᱭ ᱨᱮᱯᱚ? ᱟᱨ ᱱᱚᱣᱟ ᱫᱚ ᱵᱟᱹᱦᱩ ᱡᱟᱶᱟᱭ ᱫᱩᱲᱩᱵᱟᱜ ᱪᱮᱫ ᱞᱮᱠᱟ ᱮᱥᱮᱫ ᱵᱟᱭ ᱟᱠᱟᱱᱟ᱾ ᱟᱨ ᱤᱱᱟᱹ ᱥᱩᱭ ᱵᱷᱤ ᱱᱟᱭ ᱯᱟᱨᱵᱚᱠ ᱯᱤᱞᱟᱴᱟ᱾ ᱤᱱᱟᱹ ᱥᱩᱭ ᱵᱷᱤ ᱱᱟᱭ ᱯᱟᱨᱵᱚᱠ ᱯᱤᱞᱟᱴᱟ᱾ ᱟᱨ ᱫᱟᱠᱟ ᱩᱛᱩ ᱠᱚ ᱤᱥᱤᱱ ᱟᱠᱟᱱᱟ ᱪᱮ ᱵᱟᱝ ᱤᱧ ᱫᱮᱠᱷᱟᱣ ᱧᱚᱜ ᱟᱯᱮᱭᱟ᱾ ᱫᱟᱠᱟ ᱫᱚ ᱤᱥᱤᱱ ᱟᱠᱟᱱᱟ ᱛᱟᱵᱚᱱᱟ᱾ ᱩᱛᱩ ᱫᱚ ᱪᱚᱸᱫᱟ ᱟᱠᱟᱫᱼᱟ ᱠᱚ᱾ ᱟᱨ ᱱᱚᱜᱼᱚᱭ ᱛᱟᱞᱮ ᱜᱚᱢᱦᱟ ᱦᱟᱺᱰᱤ᱾ ᱱᱚᱸᱰᱮ ᱫᱚ ᱪᱟᱣᱞᱮ ᱢᱮᱱᱟᱜᱼᱟ᱾ ᱚᱱᱠᱟ ᱛᱮᱫᱚ ᱥᱟᱣᱫᱟᱜ ᱠᱟᱱᱟ ᱥᱮ ᱪᱮᱫ? ᱚᱫᱟ ᱚᱫᱟ ᱜᱮ ᱧᱮᱞᱚᱜ ᱠᱟᱱᱟ᱾ ᱱᱤᱭᱟᱹ ᱫᱷᱟᱣ ᱫᱚ ᱛᱟᱵᱚ ᱠᱚᱱᱴᱤᱱᱤᱭᱩ ᱡᱟᱹᱯᱩᱫᱮᱜᱼᱟᱭ ᱥᱮ, ᱚᱱᱟᱛᱮ ᱚᱱᱠᱟᱜ ᱠᱟᱱᱟ᱾ ᱮ, ᱚᱠᱟ ᱠᱷᱚᱱ ᱫᱟᱜ ᱞᱤᱸᱡᱤ ᱟᱠᱟᱱᱟ? ᱱᱚᱜᱼᱚᱭ ᱛᱟᱵᱚ ᱩᱛᱩ ᱫᱚ ᱫᱟᱹᱞ᱾ ᱟᱨ ᱱᱩᱭ ᱧᱮᱞᱮ ᱯᱮ ᱱᱟᱦᱟᱜ ᱛᱟᱵᱚ, ᱱᱩᱭ ᱪᱤᱱᱦᱟᱹᱣ ᱠᱟᱭ ᱯᱮ᱾ ᱥᱤᱫᱷᱟ ᱦᱚ᱾ ᱚᱵᱤᱱᱟᱥ ᱵᱚᱥ ᱨᱮ ᱱᱟᱦᱟᱜ ᱛᱟᱦᱮᱱᱟᱭ ᱛᱟᱵᱚ, ᱡᱟᱦᱟᱸᱭ ᱠᱚ ᱱᱟᱦᱟᱜ ᱫᱚᱨᱠᱟᱨ, ᱱᱩᱭ ᱱᱟᱦᱟᱜ ᱠᱚᱱᱴᱟᱠᱴ ᱯᱮ ᱛᱟᱵᱚ᱾ ᱟᱪᱪᱷᱟ ᱵᱟ, ᱠᱚᱱᱴᱟᱠᱴ ᱯᱮ, ᱛᱮᱦᱮᱧ ᱠᱷᱚᱱ ᱱᱟᱦᱟᱜ ᱮ ᱡᱚᱭᱮᱱᱤᱝ ᱮᱜᱼᱟ᱾ ᱵᱟᱭ ᱫᱮᱠᱷᱟᱭᱮᱜᱼᱟ ᱢᱮᱫᱦᱟ᱾ ᱪᱮᱫ ᱞᱮᱠᱟᱭ ᱫᱟᱜᱮᱜᱼᱟ᱾ ᱡᱷᱟᱢ, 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 ᱡᱷᱟᱢ᱾ ᱵᱟᱹᱵᱩ ᱪᱮᱛᱟᱱ ᱨᱮ ᱡᱤᱨ ᱪᱮᱴᱮᱡ ᱮᱱᱟ᱾ ᱠᱷᱟᱹᱞᱤ ᱯᱷᱳᱱ ᱜᱮ ᱢᱤᱫ ᱨᱟᱦᱟᱢ ᱧᱮᱞᱮᱫ ᱫᱚ᱾ ᱵᱟᱝ᱾ ᱤᱧ ᱢᱟᱹᱞᱤᱥ ᱵᱟᱲᱟᱧ ᱢᱮ᱾ ᱟᱞᱚᱢ ᱧᱮᱞᱟ ᱥᱮ ᱯᱷᱳᱱ, ᱟᱢ ᱯᱷᱳᱱᱮᱢ ᱧᱮᱞ ᱠᱷᱟᱱ ᱤᱧ ᱟᱹᱰᱤ ᱨᱟᱹᱜᱤᱧ ᱵᱩᱡᱷᱟᱹᱣᱟ᱾ ᱨᱟᱹᱜᱤᱢ ᱵᱩᱡᱷᱟᱹᱣᱟ ᱟᱨ ᱪᱮᱫ? ᱵᱟᱝ᱾ ᱱᱚᱣᱟ ᱠᱚ ᱫᱷᱩᱲᱤᱭᱟᱹ ᱠᱚ ᱦᱩᱭ ᱧᱚᱜ ᱢᱮᱥᱮ᱾ ᱴᱟᱭᱤᱢ ᱯᱟᱥ ᱱᱚᱣᱟ ᱠᱚ ᱢᱮᱛᱟᱜᱼᱟ᱾ ᱴᱟᱭᱤᱢ ᱯᱟᱥ᱾ ᱰᱟᱣᱩᱱᱞᱳᱰ ᱠᱟᱛᱮ ᱫᱚᱦᱚ ᱠᱟᱜ ᱯᱷᱤᱞᱢ ᱠᱚ᱾ ᱛᱚ ᱴᱷᱤᱠ ᱜᱮᱭᱟ ᱛᱚᱵᱮ, ᱫᱟᱠᱟ ᱩᱛᱩ ᱢᱟ ᱟᱹᱣᱨᱤ ᱤᱥᱤᱱᱚᱜᱼᱟ ᱱᱟᱦᱟᱜ, ᱩᱛᱩ ᱤᱥᱤᱱ ᱞᱮᱱᱠᱷᱟᱱ ᱫᱟᱠᱟ ᱠᱚ ᱡᱚᱢ ᱦᱩᱭᱩᱜᱼᱟ ᱟᱨ ᱡᱟᱹᱯᱤᱫ ᱦᱩᱭᱩᱜᱼᱟ᱾ ᱜᱟᱯᱟ ᱜᱚᱢᱦᱟ ᱯᱚᱨᱚᱵᱽ ᱥᱮ, ᱮᱱᱠᱷᱟᱱ ᱜᱟᱯᱟ ᱟᱬᱜᱟᱛ ᱨᱮ ᱵᱮᱨᱮᱫ ᱦᱩᱭᱩᱜᱼᱟ᱾